Hello, hello. ᱦᱚᱸ᱾ ᱟᱹᱞᱤᱧ ᱜᱮ ᱠᱟᱱ ᱜᱮᱭᱟᱞᱤᱧ ᱱᱟᱦᱟᱜ᱾ ᱦᱚᱸ, ᱞᱟᱹᱭ ᱵᱤᱱ᱾ ᱦᱮᱸ᱾ ᱟᱪᱪᱷᱟ, ᱟᱵᱮᱱᱟᱜ ᱧᱩᱛᱩᱢ ᱞᱟᱹᱭ ᱞᱮᱵᱮᱱ ᱥᱮ᱾ ᱵᱩᱫᱷᱚᱫᱮᱵ ᱢᱟᱹᱡᱷᱤ᱾ ᱟᱪᱪᱷᱟ, ᱴᱷᱤᱠ ᱜᱮᱭᱟ᱾ ᱟᱨ ᱚᱠᱚᱭ ᱱᱤᱛᱚᱜ ᱱᱟᱦᱟᱜ ᱮ ᱪᱟᱞᱟᱣ ᱟᱠᱟᱱᱟ? ᱩᱱᱤ ᱫᱚ ᱥᱩᱠᱟᱱᱛᱤ ᱢᱟᱹᱡᱷᱤ ᱱᱟᱜ᱾ ᱥᱩᱠᱟᱱᱛᱤ ᱢᱟᱹᱡᱷᱤ᱾ ᱟᱫᱚ ᱴᱩᱰᱩ, ᱢᱟᱱᱮ ᱴᱩᱰᱩ ᱟᱞᱮ ᱢᱟᱹᱡᱷᱤ ᱠᱚ ᱚᱞᱚᱜ ᱠᱟᱱᱟᱞᱮ᱾ ᱦᱮᱸ᱾ ᱦᱮᱸ᱾ ᱟᱪᱪᱷᱟ, ᱥᱩᱠᱟᱱᱛᱤ ᱢᱟᱹᱡᱷᱤ᱾ ᱦᱳᱭ, ᱦᱳᱭ᱾ ᱡᱟᱱᱟᱢ ᱚᱲᱟᱜ ᱫᱚ ᱦᱟᱸᱜ ᱡᱟᱦᱟᱱᱟᱜ ᱡᱟᱱᱟᱢ ᱚᱲᱟᱜ ᱨᱮ ᱡᱟᱦᱟᱸ ᱤᱭᱟᱹ ᱛᱟᱭ ᱟᱡᱟᱜ ᱴᱟᱭᱴᱮᱞ ᱡᱟᱦᱟᱸ ᱠᱚ ᱢᱮᱛᱟᱜᱼᱟ, ᱚᱱᱟ ᱫᱚ ᱦᱩᱭᱩᱜ ᱠᱟᱱᱟ ᱥᱚᱨᱮᱱ ᱟᱠᱚ ᱟᱠᱚ ᱫᱚ᱾ ᱟᱪᱪᱷᱟ, ᱟᱞᱮ ᱫᱚ ᱱᱚᱰᱮ ᱞᱮ ᱴᱩᱰᱩᱜᱼᱟ᱾ ᱟᱪᱪᱷᱟ, ᱢᱚᱛᱞᱚᱵ ᱟᱵᱤᱱ ᱵᱤᱱ ᱟᱹᱜᱩ ᱠᱮᱫᱮ ᱠᱷᱟᱡ ᱫᱚ ᱢᱟᱹᱡᱷᱤ ᱚᱞᱚᱜ ᱠᱟᱱᱟ? ᱦᱮᱸ, ᱟᱹᱞᱤᱧ ᱞᱤᱧ ᱟᱹᱜᱩ ᱠᱮᱫᱮᱭᱟ ᱡᱚᱛᱚ ᱜᱮ, ᱩᱱᱤ ᱫᱚ ᱴᱩᱰᱩᱜᱼᱟᱭ, ᱦᱮᱸ, ᱴᱩᱰᱩᱭᱮᱱᱟᱭ᱾ ᱴᱩᱰᱩᱭᱮᱱᱟᱭ᱾ ᱦᱮᱸ, ᱢᱟᱹᱡᱷᱤ ᱦᱚᱸᱞᱮ ᱚᱞᱚᱜ ᱠᱟᱱᱟ, ᱢᱟᱹᱡᱷᱤ ᱵᱟᱵᱟ ᱛᱟᱠᱚ ᱡᱟᱦᱟᱸ ᱞᱮᱠᱟ ᱠᱚ ᱢᱟᱹᱡᱷᱤ ᱠᱚ ᱚᱞ ᱟᱠᱟᱫ, ᱚᱱᱠᱟ ᱜᱮ ᱪᱟᱹᱞᱩᱭᱮᱱᱟ᱾ ᱦᱚᱸ, ᱟᱫᱚ ᱚᱠᱟ ᱤᱭᱟᱹ ᱟᱫᱷᱟᱨ ᱠᱟᱨᱰ ᱵᱮᱱ ᱠᱩᱞ ᱠᱟᱫᱟ, ᱚᱱᱟᱛᱮ ᱠᱚᱱᱯᱷᱤᱭᱩᱡᱽ ᱨᱮ ᱢᱮᱱᱟᱜ ᱞᱤᱧᱟᱹ᱾ ᱵᱟᱹᱞᱤᱧ ᱚᱠᱟ, ᱚᱠᱟ? ᱚᱱᱟ ᱯᱩᱸᱜᱤ ᱢᱟᱹᱡᱷᱤ ᱚᱞ ᱟᱠᱟᱱᱟ ᱟᱨ ᱥᱩᱠᱟᱱᱛᱤ ᱢᱟᱹᱡᱷᱤ ᱛᱚ? ᱦᱮᱸ, ᱦᱮᱸ᱾ ᱯᱩᱸᱜᱤ ᱥᱚᱨᱮᱱ, ᱚᱱᱟ ᱫᱚ ᱜᱤᱫᱽᱨᱟᱹ ᱡᱚᱠᱷᱟᱜ ᱠᱟᱱᱟ᱾ ᱜᱤᱫᱽᱨᱟᱹ ᱡᱚᱠᱷᱟᱜ ᱠᱟᱱᱟ᱾ ᱡᱟᱱᱟᱢ ᱚᱲᱟᱜ ᱨᱮᱭᱟᱝ᱾ ᱟᱨ ᱱᱚᱣᱟ ᱟᱹᱜᱩ ᱠᱟᱛᱮ ᱱᱚᱰᱮ ᱠᱟᱨᱮᱠᱥᱚᱱ ᱟᱠᱟᱱᱟ, ᱟᱨ ᱱᱚᱰᱮ ᱫᱚ ᱴᱩᱰᱩ᱾ ᱭᱟᱱᱤ ᱠᱤ ᱴᱩᱰᱩ ᱫᱚ ᱥᱩᱠᱟᱱᱛᱤ ᱴᱩᱰᱩ? ᱦᱳᱭ, ᱥᱩᱠᱟᱱᱛᱤ ᱢᱟᱹᱡᱷᱤ ᱚᱞ ᱟᱠᱟᱱᱟ, ᱟᱫᱚ ᱴᱩᱰᱩ ᱟᱞᱮ᱾ ᱚ, ᱟᱪᱪᱷᱟ, ᱴᱩᱰᱩ ᱟᱯᱮ᱾ ᱟᱫᱚ ᱛᱚᱵᱮ ᱢᱟᱹᱡᱷᱤ ᱜᱮ, ᱟᱪᱪᱷᱟ, ᱞᱟᱹᱭ ᱢᱮ, ᱪᱮᱫᱟᱜ ᱡᱮ ᱟᱫᱷᱟᱨ ᱢᱟᱹᱡᱷᱤ, ᱢᱟᱹᱡᱷᱤ, ᱢᱟᱹᱡᱷᱤ ᱜᱮ᱾ ᱪᱮᱫᱟᱜ ᱟᱫᱷᱟᱨ ᱠᱟᱨᱰ ᱨᱮ ᱪᱮᱫ ᱞᱮᱠᱟ ᱢᱮᱱᱟᱜᱼᱟ, ᱚᱱᱠᱟ ᱜᱮ ᱦᱩᱭᱩᱜᱼᱟ᱾ ᱦᱳᱭ, ᱢᱟᱹᱡᱷᱤ ᱜᱮ, ᱢᱟᱹᱡᱷᱤ ᱜᱮ᱾ ᱦᱮᱸ, ᱦᱮᱸ᱾ ᱟᱫᱚ ᱩᱱᱤ ᱫᱚ ᱱᱟᱦᱟᱜ ᱟᱵᱮᱱ ᱨᱮᱱ ᱫᱚ, ᱭᱟᱱᱤ ᱠᱤ ᱟᱢᱤᱡ, ᱟᱵᱮᱱ ᱨᱮᱱ ᱚᱲᱟᱜ ᱦᱚᱲ ᱛᱟᱦᱮᱸ ᱠᱟᱱᱟᱭ ᱵᱟᱝ? ᱦᱳᱭ, ᱚᱲᱟᱜ ᱦᱚᱲ, ᱱᱤᱡᱮᱨ ᱚᱲᱟᱜ ᱦᱚᱲ ᱠᱟᱱ ᱛᱟᱦᱮᱸ ᱞᱮᱱ ᱛᱤᱧᱟᱹ᱾ ᱟᱪᱪᱷᱟ, ᱵᱟᱯᱞᱟ ᱞᱮᱱᱟ ᱵᱮᱱ? ᱦᱳᱭ, ᱵᱟᱯᱞᱟ ᱞᱮᱱᱟᱞᱤᱧ᱾ ᱛᱤᱱᱟᱹᱜ ᱨᱮ? ᱚᱱᱟ ᱦᱩᱭᱩᱜ ᱠᱟᱱᱟ, 16 ᱨᱮ ᱜᱤᱫᱽᱨᱟᱹ ᱦᱩᱭᱱᱟ, 13-14 ᱵᱷᱤᱛᱟᱹᱨ ᱨᱮᱞᱤᱧ ᱵᱟᱯᱞᱟ ᱞᱮᱱ ᱛᱟᱦᱮᱸᱫ᱾ ᱟᱪᱪᱷᱟ᱾ ᱦᱮᱸ᱾ ᱭᱟᱱᱤ ᱠᱤ ᱵᱟᱯᱞᱟ ᱠᱟᱛᱮ 13-14 ᱵᱚᱪᱷᱚᱨ ᱦᱩᱭᱱᱟ? ᱥᱮ ᱤᱱᱟᱹᱜ ᱩᱢᱮᱨ ᱨᱮᱵᱮᱱ ᱵᱟᱯᱞᱟ ᱞᱮᱱᱟ? ᱦᱳᱭ, ᱢᱟᱱᱮ 2013 ᱞᱤᱧ ᱵᱟᱯᱞᱟ ᱞᱮᱱᱟ᱾ 2013᱾ ᱱᱤᱛᱚᱝ ᱛᱤᱱᱟᱹᱜ ᱦᱩᱭᱩᱜ ᱠᱟᱱᱟ? ᱱᱤᱛᱚᱝ 25 ᱦᱩᱭᱩᱜ ᱠᱟᱱᱟ᱾ 25 ᱦᱩᱭᱩᱜ ᱠᱟᱱᱟ᱾ ᱱᱤᱛᱚᱝ ᱢᱟᱱᱮ ᱤᱱᱟᱹ 20-22 ᱜᱟᱱ ᱦᱩᱭᱩᱜ ᱠᱟᱱᱟ ᱥᱮ ᱵᱟᱝ? ᱦᱮᱸ᱾ ᱟᱫᱚ, ᱦᱮᱸ᱾ ᱜᱤᱫᱽᱨᱟᱹ ᱢᱮᱱᱟᱭᱟ ᱵᱟᱝ? ᱦᱳᱭ, ᱜᱤᱫᱽᱨᱟᱹ ᱢᱮᱱᱟᱭᱟ 7-8 ᱵᱚᱨᱥᱚ ᱨᱤᱱᱤᱡ᱾ ᱟᱫᱚ ᱩᱱᱤ ᱫᱟᱠᱟ ᱦᱚᱸ ᱵᱟᱭ ᱡᱚᱡᱚᱢ ᱠᱟᱱᱟ᱾ ᱪᱮᱫ ᱞᱤᱧ ᱪᱤᱠᱟᱹᱭᱟ? ᱩᱭᱦᱟᱹᱨ ᱛᱮ? ᱦᱳᱭ, ᱦᱳᱭ᱾ ᱟᱪᱪᱷᱟ᱾ ᱟᱫᱚ ᱠᱩᱲᱤ ᱜᱤᱫᱽᱨᱟᱹ ᱠᱟᱱᱟᱭ ᱵᱟᱝ? ᱦᱳᱭ, ᱠᱩᱲᱤ ᱜᱤᱫᱽᱨᱟᱹ᱾ ᱟᱨ ᱟᱛᱳ ᱦᱚᱲ ᱦᱚᱸᱠᱚ ᱵᱟᱲᱟᱭ ᱜᱮᱭᱟ ᱟᱵᱮᱱ ᱵᱮᱱ ᱵᱟᱯᱞᱟ ᱞᱮᱱᱟ ᱢᱮᱱᱛᱮ? ᱦᱳᱭ, ᱟᱛᱳ ᱦᱚᱲ ᱠᱚ, ᱢᱟᱱᱮ, ᱱᱚᱣᱟ ᱫᱚ ᱜᱚᱱᱚᱝ ᱯᱚᱱᱚᱝ ᱮᱢ ᱠᱟᱛᱮ ᱱᱚᱣᱟ ᱫᱚ ᱵᱟᱯᱞᱟ ᱦᱩᱭ ᱟᱠᱟᱱᱟ ᱪᱮ᱾ ᱟᱪᱪᱷᱟ᱾ ᱡᱮᱛᱮᱱᱟᱜ ᱪᱷᱤᱸᱰᱟᱹᱣ ᱟᱠᱟᱱᱟ, ᱩᱱᱠᱤᱱᱟᱜ ᱫᱚ ᱚᱱᱟ ᱜᱚᱱᱚᱝ ᱯᱚᱱᱚᱝ ᱨᱮᱭᱟᱜ ᱫᱚ᱾ ᱟᱨ ᱩᱱᱠᱤᱱᱟᱜ ᱡᱚᱱᱚᱢ ᱚᱲᱟᱜ ᱫᱚ ᱱᱟᱦᱟᱜ ᱪᱮᱫ ᱟᱛᱳ ᱛᱟᱦᱮᱸ ᱠᱟᱱᱟ? ᱡᱚᱱᱚᱢ ᱚᱲᱟᱜ ᱫᱚ ᱦᱩᱭᱩᱜ ᱠᱟᱱᱟ ᱠᱩᱲᱟᱹᱵᱷᱟᱸᱜᱟ, ᱢᱤᱴᱩᱣᱟᱹᱱᱤ ᱴᱷᱟᱹᱠᱩᱨᱢᱩᱲᱟᱹ, ᱢᱚᱭᱩᱨᱵᱷᱚᱸᱡᱽ᱾ ᱟᱪᱪᱷᱟ᱾ ᱟᱨ ᱟᱵᱮᱱᱟᱜ ᱚᱲᱟᱜ ᱫᱚ ᱱᱟᱦᱟᱜ ᱮᱴᱟᱜ ᱮᱴᱟᱜ ᱡᱮᱞᱟ, ᱡᱮᱞᱟ ᱫᱚ ᱤᱱᱟᱹ ᱠᱟᱱ ᱜᱮᱭᱟ ᱵᱟᱝ? ᱦᱳᱭ, ᱡᱮᱞᱟ ᱫᱚ ᱮᱴᱟᱜ ᱠᱟᱱᱟ, ᱟᱠᱚ ᱫᱚ ᱢᱚᱭᱩᱨᱵᱷᱚᱸᱡᱽ, ᱟᱞᱮ ᱫᱚ ᱠᱮᱣᱚᱱᱡᱷᱚᱨ᱾ ᱟᱪᱪᱷᱟ᱾ ᱠᱮᱣᱚᱱᱡᱷᱚᱨ᱾ ᱠᱮᱣᱚᱱᱡᱷᱚᱨ᱾ ᱟᱛᱳ ᱫᱚ? ᱟᱹᱛᱩ ᱨᱩᱴᱩᱣᱟᱹ᱾ ᱨᱩᱴᱩᱣᱟᱹ᱾ ᱦᱮᱸ᱾ ᱟᱪᱪᱷᱟ᱾ ᱯᱳᱥᱴ ᱛᱚᱱᱟᱭᱯᱟ, ᱰᱤᱥᱴᱨᱤᱠᱴ ᱠᱮᱣᱚᱱᱡᱷᱚᱨ, ᱛᱷᱟᱱᱟ ᱟᱱᱚᱱᱫᱚᱯᱩᱨ᱾ ᱟᱪᱪᱷᱟ, ᱟᱫᱚ ᱱᱚᱜᱼᱚᱭ ᱵᱮᱱ ᱯᱷᱳᱱ ᱟᱠᱟᱫ ᱥᱮ ᱵᱮᱱ ᱢᱮᱛᱟᱣᱞᱤᱧ ᱠᱟᱱ, ᱟᱫᱚ ᱪᱮᱫ ᱵᱮᱱ ᱢᱮᱱᱫᱟ ᱟᱵᱮᱱ ᱵᱚᱞᱮ? ᱩᱱᱤ ᱡᱮᱭᱥᱮ ᱟᱫ ᱠᱟᱱᱟᱭ ᱥᱮ ᱡᱟᱦᱟᱸ ᱨᱮ ᱴᱷᱟᱶ ᱠᱟᱱᱟ, ᱟᱵᱮᱱ ᱪᱮᱫ ᱵᱮᱱ ᱵᱩᱡᱷᱟᱹᱣ ᱮᱫᱟ? ᱴᱷᱟᱶ ᱠᱟᱱᱟᱭ ᱡᱟᱦᱟᱸ ᱨᱮ ᱥᱮ? ᱦᱳᱭ, ᱦᱳᱭ, ᱴᱷᱟᱶ ᱠᱟᱱᱟᱭ᱾ ᱟᱪᱪᱷᱟ, ᱵᱟᱵᱮᱱ ᱵᱟᱲᱟᱭᱟ ᱡᱮ ᱚᱠᱟᱨᱮ ᱴᱷᱟᱶ ᱠᱟᱱᱟ, ᱚᱱᱟ ᱫᱚ ᱵᱟᱵᱮᱱ ᱵᱟᱲᱟᱭᱟ? ᱚᱱᱟ ᱫᱚ ᱴᱳᱴᱟᱞ ᱵᱟᱹᱞᱤᱧ ᱵᱟᱲᱟᱭᱟ᱾ ᱟᱪᱪᱷᱟ᱾ ᱚᱱᱟ ᱟᱫᱚ ᱟᱵᱮᱱ ᱩᱱᱤ ᱟᱹᱜᱩ ᱨᱩᱣᱟᱹᱲ ᱵᱮᱱ ᱢᱮᱱᱫᱟ ᱥᱮ ᱫᱚᱦᱚ ᱨᱩᱣᱟᱹᱲ ᱵᱮᱱ ᱢᱮᱱᱫᱟ ᱥᱮ ᱪᱮᱫ ᱞᱮᱠᱟ? ᱫᱚᱦᱚ ᱨᱩᱣᱟᱹᱲ ᱫᱚ ᱵᱟᱝ, ᱡᱟᱦᱟᱸᱭ ᱟᱡ ᱮ ᱢᱟᱱᱮ ᱧᱮᱞ ᱞᱟᱜᱼᱟᱭ, ᱤᱧᱮ ᱫᱟᱞᱤᱧ ᱠᱟᱱᱟ, ᱛᱚᱞᱤᱧ ᱠᱟᱱᱟᱭ, ᱟᱨ ᱱᱚᱝᱠᱟ ᱤᱧ ᱢᱟᱱᱮ ᱦᱟᱱᱟ ᱱᱟᱣᱟ ᱨᱚᱲ ᱠᱟᱛᱮ ᱟᱡ ᱮ ᱪᱟᱞᱟᱣ ᱠᱟᱱᱟ, ᱯᱩᱭᱥᱟᱹ ᱴᱟᱠᱟ ᱤᱫᱤ ᱠᱟᱛᱮ ᱪᱟᱞᱟᱣ ᱮᱱᱟᱭ᱾ ᱚᱱᱟ ᱠᱚᱜᱮ ᱦᱩᱱᱟᱹᱝ ᱮ ᱮᱢ ᱨᱩᱣᱟᱹᱲ ᱠᱟᱜ ᱠᱷᱟᱱ ᱫᱚ ᱟᱡ ᱫᱚ ᱡᱟᱦᱟᱸ ᱨᱮᱜᱮ ᱛᱟᱦᱮᱸᱭᱮᱱᱟᱭ, ᱚᱱᱟ ᱫᱚ ᱵᱟᱹᱞᱤᱧ ᱢᱮᱱᱟ ᱦᱩᱱᱟᱹᱝ᱾ ᱟᱪᱪᱷᱟ, ᱫᱚᱦᱚ ᱫᱚ ᱵᱟᱵᱮᱱ ᱫᱚᱦᱚᱭᱮᱭᱟ, ᱵᱚᱞᱮ ᱚᱱᱟ ᱚᱠᱟ ᱤᱫᱤ ᱟᱠᱟᱫ ᱚᱱᱟᱭ ᱨᱩᱣᱟᱹᱲ ᱠᱟᱜ ᱢᱟ, ᱵᱟᱝ? ᱦᱳᱭ, ᱴᱟᱠᱟ ᱯᱩᱭᱥᱟᱹ ᱡᱮᱛᱮ ᱤᱫᱤ ᱟᱠᱟᱫ ᱟᱭ, ᱢᱳᱵᱟᱭᱤᱞ ᱠᱚ ᱤᱫᱤ ᱟᱠᱟᱫ, ᱚᱱᱟᱜᱮ ᱮᱢ ᱨᱩᱣᱟᱹᱲ ᱠᱟᱜ ᱢᱮ᱾ ᱟᱡ ᱡᱟᱦᱟᱸᱭ ᱥᱚᱝᱥᱟᱨᱮᱜᱼᱟ, ᱵᱮᱥ ᱨᱮᱜᱮ ᱛᱟᱦᱮᱱ ᱢᱮ, ᱤᱧ ᱦᱚᱸ ᱵᱮᱥ ᱨᱮᱜᱮᱧ ᱛᱟᱦᱮᱱ ᱢᱟ᱾ ᱟᱪᱪᱷᱟ᱾ ᱚᱱᱟ ᱟᱹᱞᱤᱧ ᱞᱤᱧ ᱠᱷᱚᱡᱚᱜ ᱠᱟᱱᱟ, ᱱᱤᱭᱟᱹ ᱚᱱᱟ᱾ ᱟᱪᱪᱷᱟ, ᱪᱮᱫ ᱠᱚ ᱱᱟᱦᱟᱜ ᱤᱫᱤ ᱟᱠᱟᱫ ᱛᱟᱵᱮᱱᱟ? ᱯᱩᱭᱥᱟᱹ 60,000 ᱟᱨ ᱚᱱᱟ ᱫᱚᱠᱟᱱ ᱯᱩᱭᱥᱟᱹ 20,000 ᱟᱨ ᱢᱳᱵᱟᱭᱤᱞ ᱢᱤᱫᱴᱟᱝ᱾ ᱢᱤᱫᱴᱟᱝ᱾ ᱚᱱᱟ ᱫᱚ 60,000 ᱫᱚ ᱜᱨᱩᱯ ᱯᱩᱭᱥᱟᱹ ᱠᱟᱱᱟ ᱱᱟᱦᱟᱜ, ᱚᱱᱟ ᱫᱚ᱾ ᱟᱠᱚ ᱦᱟᱸᱜ ᱠᱚ ᱜᱨᱩᱯᱚᱜ ᱠᱟᱱᱟ᱾ ᱦᱮᱸ᱾ ᱚᱱᱟ ᱯᱚᱭᱥᱟ ᱤᱫᱤ ᱠᱟᱛᱮ ᱤᱧᱮ ᱦᱚᱭᱨᱟᱱ ᱠᱤᱫᱤᱧᱟ ᱥᱮ ᱵᱟᱝ? ᱦᱮᱸ, ᱦᱮᱸ, ᱟᱫᱚ ᱚᱱᱟ ᱫᱚ ᱵᱟᱨᱭᱟ ᱠᱤᱥᱛᱤ ᱨᱮ ᱤᱫᱤ ᱟᱠᱟᱫᱼᱟ᱾ ᱱᱤᱛᱚᱜ ᱫᱚ ᱱᱟᱦᱟᱜ ᱚᱱᱟ ᱫᱚ ᱟᱛᱳ ᱨᱮ ᱚᱠᱟ ᱜᱨᱩᱯ ᱛᱟᱦᱮᱸ ᱠᱟᱱᱟ ᱵᱟᱝ? ᱦᱳᱭ, ᱜᱨᱩᱯ ᱛᱟᱦᱮᱸ ᱠᱟᱱᱟ, ᱜᱨᱩᱯ ᱵᱟᱞᱟ ᱦᱚᱲᱤᱧ ᱠᱩᱞᱤ ᱫᱟᱲᱮᱭᱟᱠᱚᱣᱟ, ᱤᱧ ᱱᱚᱢᱵᱚᱨᱤᱧ ᱮᱢᱟ ᱵᱤᱱᱟ, ᱵᱟᱝᱠᱷᱟᱱ ᱩᱱᱠᱩ ᱵᱤᱱ ᱠᱩᱞᱤ ᱫᱟᱲᱮᱭᱟᱠᱚᱣᱟ᱾ ᱟᱪᱪᱷᱟ, ᱤᱱᱟᱹ ᱛᱤᱱᱟᱹᱜ ᱤᱫᱤ ᱟᱠᱟᱫᱼᱟ ᱢᱮᱱᱛᱮ᱾ ᱟᱫᱚ ᱚᱱᱟ ᱫᱚ ᱱᱟᱦᱟᱜ ᱱᱤᱛᱚᱜ ᱟᱵᱮᱱ ᱜᱮᱠᱚ ᱠᱚᱭ ᱵᱮᱱᱟ ᱥᱮ? ᱦᱳᱭ, ᱟᱹᱞᱤᱧ ᱜᱮᱠᱚ ᱠᱩᱞᱤ, ᱟᱹᱞᱤᱧ ᱜᱮᱠᱚ ᱤᱭᱟᱹᱭᱮᱫ ᱞᱤᱧ᱾ ᱢᱟᱥᱮ ᱠᱚ ᱟᱹᱞᱤᱧ ᱜᱮᱠᱚ ᱡᱳᱨᱮᱫ ᱞᱤᱧᱟ ᱱᱤᱛᱚᱝ ᱫᱚ᱾ ᱦᱮᱸ, ᱦᱮᱸ᱾ ᱦᱮᱸ᱾ ᱴᱷᱤᱠ ᱜᱮᱭᱟ, ᱵᱚᱞᱮ ᱫᱚᱦᱚ ᱫᱚ ᱵᱟᱵᱮᱱ ᱫᱚᱦᱚᱭᱮᱭᱟ, ᱚᱱᱟ ᱯᱚᱭᱥᱟ ᱠᱚ ᱨᱩᱣᱟᱹᱲ ᱠᱟᱜ ᱢᱟ, ᱦᱮᱸ ᱥᱮ ᱵᱟᱝ? ᱦᱳᱭ, ᱯᱚᱭᱥᱟ ᱠᱚ ᱨᱩᱣᱟᱹᱲ ᱠᱟᱜ ᱢᱟ, ᱟᱡ ᱦᱚᱸ ᱚᱱᱛᱮ ᱨᱮ ᱥᱚᱝᱥᱟᱨ ᱢᱮ, ᱟᱹᱞᱤᱧ ᱦᱚᱸ ᱱᱚᱛᱮ ᱞᱤᱧ ᱥᱚᱝᱥᱟᱨᱟ, ᱤᱱᱟᱹᱜ ᱜᱮ ᱟᱹᱞᱤᱧ ᱫᱚ ᱫᱚᱨᱠᱟᱨ ᱠᱟᱱᱟ᱾ ᱟᱪᱪᱷᱟ᱾ ᱠᱤᱱᱛᱩ ᱥᱟᱢᱱᱟ ᱥᱟᱢᱱᱤ ᱦᱩᱱᱟᱹᱝ ᱫᱚᱨᱠᱟᱨ ᱠᱷᱟᱱ, ᱚᱠᱟᱨᱤᱧ ᱫᱟᱞ ᱠᱮᱫᱟ, ᱚᱠᱟᱨᱤᱧ ᱛᱚᱞ ᱠᱮᱫᱟ, ᱚᱱᱟ ᱤᱧᱟᱹᱜ ᱯᱚᱨᱤᱵᱚᱨᱢᱟ ᱫᱚᱨᱠᱟᱨ᱾ ᱚᱠᱟᱨᱮ ᱵᱮᱥ ᱤᱧ ᱧᱟᱢ ᱞᱮᱫ ᱠᱚᱣᱟ, ᱠᱩᱲᱤ ᱜᱤᱫᱽᱨᱟᱹ ᱠᱚ ᱪᱮ ᱠᱚᱲᱟ ᱜᱤᱫᱽᱨᱟᱹ ᱠᱚ, ᱚᱱᱟ ᱤᱧᱟᱹᱜ ᱫᱚ ᱦᱚᱠ ᱱᱤᱦᱟᱹᱛᱤ ᱫᱚᱨᱠᱟᱨ ᱱᱟᱹᱧ᱾ ᱟᱫᱚ ᱟᱵᱮᱱ ᱴᱷᱮᱱ ᱪᱮᱫ ᱠᱚᱢᱡᱩᱨᱤ ᱥᱮ ᱪᱮᱫ ᱡᱟᱦᱟᱱᱟᱜ ᱚᱱᱠᱟ ᱟᱵᱮᱱ ᱵᱮᱱ ᱫᱟᱞ ᱵᱟᱲᱟ ᱞᱮᱫᱮᱭᱟ ᱥᱮ ᱪᱮᱫ ᱞᱮᱠᱟ ᱵᱚᱞᱮ? ᱫᱟᱞ ᱫᱚ ᱵᱟᱹᱞᱤᱧ ᱫᱟᱞ ᱟᱠᱟᱫᱮᱭᱟ᱾ ᱴᱳᱴᱟᱞ ᱚᱱᱟᱧ ᱢᱮᱱᱮᱫ, ᱫᱟᱞ ᱠᱟᱭ ᱠᱷᱟᱱ ᱫᱚ ᱦᱩᱱᱟᱹᱝ ᱵᱟᱝᱟ, ᱡᱩᱫᱤᱧ ᱫᱟᱞ ᱠᱟᱭᱟ, ᱢᱟᱱᱮ ᱚᱲᱟᱜ ᱨᱮ, ᱴᱚᱞᱟ ᱨᱮ ᱦᱩᱱᱟᱹᱝ, ᱢᱮᱱᱠᱷᱟᱱ ᱛᱷᱟᱱᱟ ᱨᱮ FIR ᱮᱢ ᱠᱟᱜ, ᱴᱚᱞᱟ ᱨᱮ ᱵᱟᱝᱠᱷᱟᱱ ᱩᱥᱟᱹᱫ ᱠᱚᱜᱼᱟ ᱦᱩᱱᱟᱹᱝ᱾ ᱦᱮᱸ, ᱦᱮᱸ᱾ ᱴᱳᱴᱟᱞ ᱩᱴᱷᱟᱹᱣ ᱩᱛᱟᱹᱨ ᱮᱱ ᱱᱚᱣᱟ ᱥᱩᱵᱷᱚᱫᱨᱟ ᱡᱳᱡᱚᱱᱟ ᱟᱯᱞᱟᱭ ᱢᱮᱱᱛᱮ ᱪᱟᱞᱟᱣ ᱮᱱᱟ, ᱚᱸᱰᱮ ᱠᱷᱚᱱ ᱜᱮ ᱴᱳᱴᱟᱞ ᱯᱩᱭᱥᱟᱹ ᱩᱴᱷᱟᱹᱣ ᱠᱮᱫ 1000 ᱴᱟᱠᱟ, ᱴᱳᱴᱟᱞ ᱵᱟᱹᱱᱩᱜ ᱮᱭᱟ ᱴᱳᱴᱟᱞ᱾ ᱥᱟᱵᱤᱛᱨᱤ ᱭᱳᱡᱚᱱᱟ? ᱦᱮᱸ? ᱥᱟᱵᱤᱛᱨᱤ ᱭᱳᱡᱚᱱᱟ? ᱦᱳᱭ, ᱱᱚᱣᱟ ᱥᱩᱵᱷᱚᱫᱨᱟ᱾ ᱚ, ᱥᱩᱵᱷᱚᱫᱨᱟ ᱭᱳᱡᱚᱱᱟ᱾ ᱟᱪᱪᱷᱟ᱾ ᱟᱫᱚ ᱱᱟᱦᱟᱜ ᱛᱤᱱᱟᱹᱜ ᱫᱤᱱ ᱨᱮ ᱪᱟᱞᱟᱣ ᱠᱟᱱᱟ? ᱦᱩᱭᱩᱜ ᱠᱟᱱᱟ, 18/2/2025᱾ ᱟᱪᱪᱷᱟ, 18/2/2025᱾ ᱛᱚᱵᱮ ᱴᱷᱤᱠ ᱜᱮᱭᱟ ᱱᱟᱦᱟᱜ᱾ ᱟᱨ ᱱᱚᱣᱟ ᱫᱚ ᱤᱧ ᱫᱚ ᱱᱤᱦᱟᱹᱛᱤ ᱫᱚᱨᱠᱟᱨ, ᱱᱮᱭᱟᱭ ᱫᱚ ᱱᱤᱦᱟᱹᱛᱤ ᱫᱚᱨᱠᱟᱨ᱾ ᱚᱠᱟᱨᱤᱧ ᱫᱟᱞ ᱠᱮᱫᱟ, ᱚᱠᱟᱨᱤᱧ ᱛᱚᱞ ᱠᱮᱫᱟ, ᱟᱨ ᱴᱚᱞᱟ ᱦᱚᱲ ᱯᱨᱚᱢᱟᱬ ᱫᱚᱨᱠᱟᱨ, ᱟᱨ ᱩᱱᱤ ᱦᱚᱲ ᱱᱚᱣᱟ ᱥᱟᱢᱱᱟ ᱫᱚᱨᱠᱟᱨ, ᱟᱨ ᱚᱱᱟ ᱴᱟᱠᱟ ᱯᱩᱭᱥᱟᱹ ᱤᱧ ᱫᱚ ᱡᱚᱛᱚᱱᱟᱜ, ᱚᱱᱟ ᱯᱩᱭᱥᱟᱹ ᱡᱟᱦᱟᱸᱭ ᱤᱫᱤ ᱟᱠᱟᱫ, ᱢᱳᱵᱟᱭᱤᱞ ᱡᱟᱦᱟᱸᱭ ᱤᱫᱤ ᱟᱠᱟᱫ, ᱚᱱᱟ ᱫᱚᱨᱠᱟᱨ᱾ ᱤᱧ ᱫᱚ ᱦᱚᱲ ᱫᱚ ᱫᱚᱨᱠᱟᱨ ᱫᱚ ᱵᱟᱝ ᱱᱤᱛᱚᱝ ᱫᱚ᱾ ᱟᱪᱪᱷᱟ, ᱜᱤᱫᱽᱨᱟᱹ ᱫᱚ ᱱᱟᱦᱟᱜ ᱛᱤᱱᱟᱹᱜ ᱥᱟᱞ ᱜᱟᱱᱮ ᱦᱩᱭᱩᱜ ᱠᱟᱱ ᱛᱟᱵᱮᱱᱟ? ᱦᱟᱸᱰᱮ ᱱᱟᱰᱮ ᱛᱟᱦᱮᱸ ᱠᱟᱛᱮ ᱮᱴᱟᱜ ᱴᱷᱮᱱ ᱤᱭᱟᱹ ᱠᱟᱛᱮ ᱚᱠᱟ ᱨᱮ ᱩᱱᱤ ᱵᱤᱱ ᱫᱚᱦᱚ ᱫᱟᱲᱮᱭᱟᱜᱼᱟ? ᱩᱱᱤ ᱜᱤᱫᱽᱨᱟᱹ ᱫᱚ ᱦᱩᱭᱩᱜ ᱠᱟᱱᱟ ᱱᱚᱰᱮ ᱟᱹᱞᱤᱧ ᱴᱷᱮᱱ ᱜᱮ ᱦᱮᱱᱟᱭᱟ, ᱟᱨ 8 ᱵᱚᱨᱥᱚ ᱜᱟᱱ, 7-8 ᱵᱚᱨᱥᱚ ᱦᱩᱭᱩᱜ ᱠᱟᱱᱟ᱾ ᱟᱪᱪᱷᱟ, 8 ᱵᱚᱨᱥᱚ᱾ ᱫᱟᱠᱟ ᱵᱟᱭ ᱡᱚᱢᱮᱜᱼᱟ, ᱢᱟᱱᱮ ᱚᱠᱟᱭᱮᱱᱟᱭ, ᱚᱠᱟᱭᱮᱱᱟᱭ? ᱦᱚᱸ, ᱦᱚᱸ᱾ ᱴᱷᱤᱠ ᱜᱮᱭᱟ, ᱜᱤᱫᱽᱨᱟᱹ ᱫᱚ ᱟᱵᱮᱱ ᱜᱮᱵᱮᱱ ᱫᱚᱦᱚᱭᱮᱭᱟ? ᱦᱳᱭ, ᱦᱳᱭ᱾ ᱟᱫᱚ ᱦᱟᱸᱰᱮ ᱚᱲᱟᱜ ᱨᱮ ᱵᱟᱵᱮᱱ ᱯᱷᱳᱱ ᱠᱟᱣᱟᱫ ᱠᱚᱣᱟ? ᱩᱱᱠᱩ ᱫᱚᱞᱤᱧ ᱞᱟᱹᱭᱟᱫ ᱠᱚ ᱛᱟᱦᱮᱸᱫ ᱡᱮ ᱛᱚᱵᱮ, 18 ᱛᱟᱹᱨᱤᱠᱷ ᱨᱮ ᱧᱤᱨ ᱮᱱᱟᱭ, ᱫᱚᱥᱟᱨ ᱦᱤᱞᱳᱜ ᱞᱤᱧ ᱪᱟᱞᱟᱣ ᱮᱱᱟ ᱟᱠᱚ ᱚᱲᱟᱜ, ᱢᱮᱛᱟ ᱠᱚ ᱠᱟᱱᱟᱞᱤᱧ, ᱢᱟᱹᱭ ᱛᱟᱯᱮ ᱪᱮ ᱪᱮᱫ ᱠᱚ ᱢᱮᱛᱟ ᱠᱚᱣᱟ? ᱦᱚᱯᱚᱱ ᱮᱨᱟ ᱛᱟᱯᱮ ᱧᱤᱨ ᱟᱠᱟᱱᱟᱭ, ᱠᱷᱚᱡᱽ ᱠᱷᱚᱵᱚᱨ ᱟᱯᱮ ᱱᱚᱛᱮ ᱛᱚᱞᱟᱥ ᱯᱮ, ᱤᱧ ᱦᱚᱸ ᱱᱚᱛᱮᱧ ᱛᱚᱞᱟᱥᱟ, ᱡᱩᱫᱤ ᱧᱟᱢ ᱮᱱᱠᱷᱟᱱ ᱯᱷᱳᱱᱟᱹᱧ ᱯᱮ, ᱟᱨ ᱧᱟᱢ ᱮᱱᱠᱷᱟᱱ ᱟᱹᱜᱩ ᱨᱩᱣᱟᱹᱲ ᱠᱟᱭ ᱯᱮ, ᱟᱹᱜᱩᱭᱮ ᱯᱮ, ᱪᱮᱫ ᱵᱷᱟᱞᱚ ᱢᱚᱱᱫᱚ ᱮᱜᱮᱨ ᱟᱠᱟᱫᱤᱧ ᱯᱮ, ᱛᱚᱞ ᱟᱠᱟᱫᱤᱧ, ᱚᱱᱟ ᱰᱤᱴᱮᱞᱥ ᱵᱚᱱ ᱤᱭᱟᱹ ᱠᱟᱛᱮ ᱟᱵᱚ ᱡᱩᱫᱤ ᱵᱚᱱ, ᱢᱟᱲᱟᱝ ᱢᱟ ᱫᱚᱦᱚ ᱜᱤᱧ ᱢᱮᱱᱮᱫ ᱛᱟᱦᱮᱸᱫ᱾ ᱦᱮᱸ᱾ ᱟᱫᱚ ᱩᱱᱟᱹᱜ ᱫᱤᱱ ᱦᱩᱭᱮᱱᱟ, ᱯᱚᱨᱮ ᱫᱚ ᱚᱱᱟ ᱫᱚ ᱚᱠᱚᱭᱮᱢ ᱡᱟᱶᱟᱭᱮᱱᱟ ᱪᱮ ᱡᱟᱶᱟᱭ ᱪᱮᱫ ᱪᱤᱠᱟᱹᱭᱮᱱᱟ, ᱚᱱᱟ ᱫᱚ ᱵᱟᱢ ᱢᱮᱱ ᱫᱟᱲᱮᱭᱟᱜᱼᱟ ᱪᱮ᱾ ᱦᱮᱸ, ᱦᱮᱸ᱾ ᱟᱪᱪᱷᱟ᱾ ᱛᱟᱭᱚᱢ ᱛᱮ ᱡᱟᱶᱟᱭ ᱫᱚ ᱦᱚᱲᱟᱜ ᱫᱚᱧ ᱟᱸᱡᱚᱢ ᱠᱮᱫ, ᱵᱟᱝ ᱡᱟᱶᱟᱭᱮᱱᱟ ᱢᱮᱱᱛᱮ᱾ ᱦᱳᱭ, ᱡᱟᱶᱟᱭᱮᱱ ᱠᱷᱟᱱ ᱴᱷᱤᱠ ᱜᱮᱭᱟ, ᱤᱧ ᱚᱱᱟ ᱯᱩᱭᱥᱟᱹ ᱴᱟᱠᱟ ᱠᱚ ᱯᱷᱮᱨᱚᱛ ᱦᱚᱴᱚ ᱠᱟᱜ ᱢᱮ ᱟᱨ ᱢᱳᱵᱟᱭᱤᱞ ᱠᱚ ᱯᱷᱮᱨᱚᱛ ᱦᱚᱴᱚ ᱠᱟᱜ ᱢᱮ ᱟᱨ ᱟᱫᱷᱟᱨ ᱠᱚ, ᱟᱡᱟᱜ ᱟᱫᱷᱟᱨ ᱱᱤᱦᱟᱹᱛᱤ ᱫᱚᱨᱠᱟᱨ, ᱚᱱᱟ ᱜᱤᱫᱽᱨᱟᱹ ᱚᱞᱚᱜ ᱵᱟᱠᱷᱨᱟ ᱱᱤᱦᱟᱹᱛᱤ ᱫᱚᱨᱠᱟᱨ᱾ ᱟᱫᱚ ᱱᱤᱭᱟᱹ ᱛᱮᱫᱚ ᱜᱤᱫᱽᱨᱟᱹᱭ ᱦᱚᱭᱨᱟᱱᱚᱜᱼᱟ, ᱵᱟᱝᱠᱷᱟᱱ ᱤᱧ ᱦᱚᱧ ᱦᱚᱭᱨᱟᱱᱚᱜ ᱜᱮᱭᱟ᱾ ᱫᱤᱱᱟᱹᱢ ᱦᱤᱞᱳᱜ ᱚᱠᱚᱭ ᱟᱭᱳ ᱵᱟᱵᱟ, ᱟᱭᱳ ᱜᱮ ᱡᱟᱦᱟᱱᱟᱜ ᱫᱚᱨᱠᱟᱨ ᱠᱚ ᱛᱤᱸᱜᱩᱱ ᱠᱟᱱᱟ᱾ ᱦᱮᱸ, ᱦᱮᱸ᱾ ᱫᱚᱨᱠᱟᱨ ᱵᱮᱲᱟ ᱨᱮ᱾ ᱟᱨ ᱚᱱᱟ ᱫᱚ ᱱᱤᱭᱟᱹ ᱛᱮᱫᱚ ᱟᱡ ᱵᱟᱠᱷᱨᱟ ᱜᱮ, ᱤᱧ ᱫᱚ ᱵᱟᱝ, ᱜᱤᱫᱽᱨᱟᱹ ᱵᱟᱠᱷᱨᱟ ᱜᱮ᱾ ᱤᱧ ᱫᱚ ᱵᱟᱝ᱾ ᱟᱨ ᱯᱩᱞᱤᱥ ᱴᱷᱮᱡ ᱦᱚᱸᱵᱮᱱ, ᱯᱩᱞᱤᱥ ᱛᱷᱟᱱᱟ ᱨᱮᱦᱚᱸ ᱵᱮᱱ ᱮᱢ ᱠᱟᱫᱟ ᱵᱟᱝ? ᱦᱚᱸ, ᱮᱢ ᱟᱠᱟᱫ ᱞᱤᱧ ᱚᱱᱟ ᱠᱚᱫᱚ, ᱨᱮᱡᱤᱥᱴᱨᱮᱥᱚᱱ ᱟᱠᱟᱱᱟ ᱚᱱᱟ ᱠᱚᱫᱚ᱾ ᱦᱮᱸ, ᱦᱮᱸ᱾ ᱧᱮᱞ ᱢᱟᱞᱤᱧ ᱧᱮᱞ ᱠᱟᱫ ᱜᱮᱭᱟ, ᱠᱩᱞ ᱠᱟᱫᱟ ᱵᱮᱱ᱾ ᱦᱮᱸ, ᱦᱮᱸ᱾ ᱠᱚᱞ ᱨᱮᱠᱚᱨᱰ ᱞᱤᱧ ᱠᱩᱞᱤᱭᱮᱫ ᱵᱮᱱᱟ᱾ ᱦᱮᱸ, ᱦᱮᱸ᱾ ᱟᱫᱚ ᱩᱱᱠᱩ ᱪᱮᱫ ᱟᱥᱣᱟᱥᱚᱱ ᱦᱟᱸᱜ ᱠᱚ ᱮᱢ ᱠᱟᱜ ᱵᱮᱱᱟ? ᱦᱮᱸ? ᱩᱱᱠᱩ ᱛᱷᱟᱱᱟ ᱯᱩᱞᱤᱥ, ᱩᱱᱠᱩ ᱯᱩᱞᱤᱥ ᱵᱟᱞᱟ ᱱᱟᱦᱟᱜ ᱪᱮᱫ ᱟᱥᱣᱟᱥᱚᱱ ᱠᱚ ᱮᱢ ᱠᱟᱜ ᱵᱮᱱᱟ? ᱪᱮᱫ ᱵᱷᱚᱨᱥᱟ? ᱟᱹᱞᱤᱧ ᱫᱚᱠᱚ ᱮᱢ ᱠᱟᱜ ᱞᱤᱧᱟ, ᱟᱞᱮ ᱦᱚᱸᱞᱮ ᱧᱟᱢ ᱠᱟᱜ ᱵᱮᱱᱟ, ᱟᱹᱵᱤᱱ ᱦᱚᱸᱭ ᱛᱚᱞᱟᱥ ᱵᱟᱲᱟᱭ ᱧᱚᱜ ᱵᱤᱱ ᱡᱟᱦᱟᱸ ᱥᱮᱫ, ᱚᱱᱠᱟᱭᱟ ᱠᱚ᱾ ᱴᱷᱤᱠ, ᱴᱷᱤᱠ᱾ ᱴᱷᱤᱠ ᱜᱮᱭᱟ ᱛᱚᱵᱮ, ᱦᱮᱸ ᱢᱟ᱾ ᱦᱮᱸ, ᱦᱮᱸ᱾